ᱡᱚᱦᱟᱨ ᱜᱮ, ᱥᱟᱱᱛᱟᱞᱤ ᱥᱤᱠᱷᱱᱟᱹ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ᱾ ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱮ ᱟᱛᱟᱝ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱨᱮ ᱣᱟᱴᱥᱮᱯ ᱨᱮᱭᱟᱜ ᱢᱤᱫᱴᱮᱡ ᱱᱟᱣᱟ ᱯᱷᱤᱪᱟᱨ ᱤᱧ ᱞᱟᱹᱭ ᱯᱮᱭᱟ, ᱚᱠᱟᱴᱟᱜ ᱫᱚ ᱰᱟᱨᱠ ᱢᱳᱰ ᱠᱚ ᱢᱮᱛᱟᱜ ᱠᱟᱱ᱾ ᱣᱟᱴᱥᱮᱯ ᱡᱩᱫᱤ ᱵᱟᱯᱮ ᱟᱯᱰᱮᱴ ᱠᱟᱜ ᱠᱷᱟᱡ, ᱛᱚᱵᱮ ᱚᱱᱟ ᱢᱳᱰ ᱫᱚ ᱵᱟᱯᱮ ᱧᱟᱢᱟ᱾ ᱰᱟᱨᱠ ᱢᱳᱰ ᱪᱮᱫ ᱞᱮᱠᱟᱛᱮ ᱣᱟᱴᱥᱮᱯ ᱰᱟᱨᱠ ᱢᱳᱰ ᱯᱮ ᱪᱟᱞᱟᱣᱟ, ᱚᱱᱟᱜᱮ ᱛᱮᱦᱮᱧᱟᱜ ᱵᱷᱤᱰᱤᱭᱳ ᱫᱚᱧ ᱪᱮᱫ ᱟᱯᱮᱭᱟ᱾ ᱛᱚ ᱪᱚᱞᱚ ᱛᱮᱦᱮᱧᱟᱜ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚᱵᱮ ᱟᱯᱮ ᱯᱨᱚᱛᱷᱚᱢ ᱨᱮ ᱟᱯᱮᱭᱟᱜ ᱣᱟᱴᱥᱮᱯ ᱟᱯᱰᱮᱴ ᱡᱟᱹᱨᱩᱲ ᱛᱟᱯᱮᱭᱟ᱾ ᱟᱯᱰᱮᱴ ᱞᱟᱹᱜᱤᱫ ᱫᱚ ᱯᱞᱮ ᱥᱴᱳᱨ ᱨᱮ ᱥᱮᱱ ᱠᱟᱛᱮ ᱣᱟᱴᱥᱮᱯ ᱥᱮᱸᱫᱽᱨᱟ ᱧᱟᱢ ᱠᱟᱛᱮ ᱟᱯᱰᱮᱴ ᱡᱟᱹᱨᱩᱲᱟ᱾ ᱱᱚᱜᱼᱚᱭ ᱣᱟᱴᱥᱮᱯ, ᱱᱚᱣᱟ ᱣᱟᱴᱥᱮᱯ ᱨᱮ ᱦᱚᱸᱜᱼᱚ ᱱᱚᱝᱠᱟ ᱟᱯᱰᱮᱴ ᱚᱞ ᱦᱮᱡ ᱟᱠᱟᱱ ᱠᱷᱟᱡ ᱫᱚ ᱱᱚᱣᱟ ᱟᱯᱰᱮᱴ ᱨᱮ ᱚᱛᱟᱭ ᱯᱮ᱾ ᱚᱸᱰᱮ ᱯᱮ ᱧᱮᱞ ᱫᱟᱲᱮᱭᱟᱜ ᱠᱟᱱᱟ, "Dark mode is available now" ᱠᱚ ᱚᱞ ᱟᱠᱟᱫᱟ᱾ ᱛᱚᱵᱮ ᱱᱤᱭᱟᱹ ᱨᱮ ᱱᱟᱣᱟᱱᱟᱜ ᱚᱠᱟ ᱠᱚ ᱟᱯᱰᱮᱴ ᱠᱟᱜ, ᱠᱷᱟᱹᱞᱤ ᱰᱟᱨᱠ ᱢᱳᱰ ᱵᱟᱠᱷᱨᱟ ᱠᱚ ᱟᱯᱰᱮᱴ ᱠᱟᱫᱟ᱾ ᱛᱚ ᱮᱱᱰᱨᱚᱭᱮᱰ 10 ᱨᱮᱫᱚ ᱞᱟᱦᱟ ᱠᱷᱚᱡ ᱰᱟᱨᱠ ᱢᱳᱰ ᱛᱟᱦᱮᱸ ᱠᱟᱱᱟ᱾ ᱛᱚᱵᱮ ᱟᱨ ᱮᱴᱟᱜ ᱮᱱᱰᱨᱚᱭᱮᱰ ᱵᱷᱟᱨᱥᱚᱱ ᱞᱟᱹᱜᱤᱫ ᱫᱚ ᱱᱤᱛᱚᱜ ᱣᱟᱴᱥᱮᱯ ᱠᱚ ᱟᱯᱰᱮᱴ ᱠᱮᱫᱟ᱾ ᱛᱚᱵᱮ ᱟᱯᱰᱮᱴ ᱵᱷᱟᱜᱟᱣ ᱞᱮᱱᱠᱷᱟᱱ ᱱᱚᱣᱟ ᱳᱯᱮᱱ ᱨᱮ ᱚᱛᱟᱭ ᱯᱮ᱾ ᱳᱯᱮᱱ ᱨᱮ ᱚᱛᱟ ᱠᱟᱛᱮ ᱣᱟᱴᱥᱮᱯ ᱨᱮᱯᱮ ᱥᱮᱱᱚᱜᱼᱟ᱾ ᱤᱱᱟᱹ ᱛᱟᱭᱚᱢ ᱰᱟᱨᱠ ᱢᱳᱰ ᱮᱱᱮᱵᱚᱞ ᱞᱟᱹᱜᱤᱫ ᱫᱚ ᱟᱯᱮ ᱦᱚᱸ ᱚᱸᱰᱮ ᱚᱠᱟ ᱴᱷᱮᱡ ᱛᱷᱨᱤ ᱰᱚᱴ ᱯᱮ ᱧᱮᱞᱮᱫ, ᱚᱱᱟ ᱛᱷᱨᱤ ᱰᱚᱴ ᱨᱮ ᱚᱛᱟᱭ ᱯᱮ᱾ ᱤᱱᱟᱹ ᱠᱟᱛᱮ ᱥᱮᱴᱤᱝ ᱨᱮ ᱥᱮᱱᱚᱜ ᱯᱮ᱾ ᱤᱱᱟᱹ ᱛᱟᱭᱚᱢ ᱚᱱᱟ ᱪᱟᱨᱡᱽ ᱨᱮ ᱚᱛᱟᱭ ᱯᱮ᱾ ᱪᱟᱨᱡᱽ ᱨᱮ ᱚᱛᱟ ᱠᱟᱛᱮ ᱦᱚᱸᱜᱼᱚᱭ ᱚᱠᱟ ᱴᱷᱮᱡ ᱛᱷᱤᱢ ᱯᱮ ᱧᱮᱞᱮᱫ, ᱚᱱᱟ ᱛᱷᱤᱢ ᱨᱮ ᱚᱛᱟᱭ ᱯᱮ᱾ ᱤᱱᱟᱹ ᱠᱟᱛᱮ ᱚᱸᱰᱮ ᱰᱟᱨᱠ ᱚᱠᱟᱨᱮ ᱚᱞ ᱠᱟᱱ, ᱚᱱᱟ ᱰᱟᱨᱠ ᱨᱮ ᱚᱛᱟᱭ ᱯᱮ᱾ ᱟᱨ ᱤᱱᱟᱹ ᱛᱟᱭᱚᱢ ᱱᱚᱣᱟ ᱳᱠᱮ ᱵᱚᱴᱚᱱ ᱚᱛᱟ ᱜᱚᱫ ᱠᱟᱜ ᱯᱮ᱾ ᱤᱱᱟᱹ ᱛᱟᱭᱚᱢ ᱟᱯᱮ ᱯᱮ ᱧᱮᱞᱟ ᱡᱮ ᱟᱯᱮᱭᱟᱜ ᱣᱟᱴᱥᱮᱯ ᱮᱠᱫᱚᱢ ᱦᱮᱸᱫᱮ ᱪᱟᱵᱟᱭᱮᱱᱟ, ᱚᱠᱟᱴᱟᱜ ᱫᱚ ᱰᱟᱨᱠ ᱢᱳᱰ ᱠᱚ ᱢᱮᱛᱟᱜᱼᱟ᱾ ᱟᱨ ᱱᱚᱣᱟ ᱰᱟᱨᱠ ᱢᱳᱰ ᱪᱟᱞᱟᱣ ᱞᱟᱹᱜᱤᱫ ᱟᱹᱰᱤ ᱢᱚᱡᱽ ᱟᱹᱭᱠᱟᱹᱜᱼᱟ᱾ ᱰᱟᱨᱠ ᱢᱳᱰ ᱪᱟᱞᱟᱣ ᱵᱟᱠᱷᱨᱟ ᱧᱤᱫᱟᱹ, ᱵᱤᱥᱮᱥ ᱠᱟᱭᱛᱮ ᱧᱤᱫᱟᱹ ᱯᱮ ᱪᱟᱞᱟᱣ ᱠᱷᱟᱡ ᱫᱚ ᱰᱟᱨᱠ ᱢᱳᱰ ᱚᱱ ᱠᱟᱛᱮ ᱪᱟᱞᱟᱣ ᱯᱮ, ᱪᱮᱫᱟᱜ ᱥᱮ ᱢᱮᱫ ᱵᱟᱹᱲᱤᱡᱚᱜ ᱨᱮᱭᱟᱜ ᱪᱟᱱᱥ ᱦᱚᱸ ᱢᱮᱱᱟᱜᱼᱟ᱾ ᱛᱚ ᱪᱮᱫ ᱠᱮᱫᱟ ᱯᱮ ᱯᱟᱥᱮᱡ ᱪᱮᱫ ᱞᱮᱠᱟ ᱣᱟᱴᱥᱮᱯ ᱨᱮᱭᱟᱜ ᱰᱟᱨᱠ ᱢᱳᱰ ᱠᱚ ᱚᱱᱟ᱾ ᱡᱩᱫᱤ ᱵᱷᱤᱰᱤᱭᱳ ᱯᱮ ᱠᱩᱥᱤᱭᱟᱫ ᱠᱷᱟᱡ ᱫᱟᱭᱟ ᱠᱟᱛᱮ ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟᱭ ᱠᱷᱟᱡ ᱥᱟᱵᱥᱠᱨᱟᱭᱤᱵ ᱯᱮ᱾ ᱟᱨ ᱦᱮᱸ, ᱢᱤᱫᱴᱮᱱ ᱠᱟᱛᱷᱟ, ᱠᱳᱨᱳᱱᱟ ᱵᱷᱟᱭᱨᱟᱥ ᱠᱷᱚᱡ ᱵᱟᱧᱪᱟᱣ ᱞᱟᱹᱜᱤᱫ ᱢᱟᱥᱠ ᱦᱚᱨᱚᱜ ᱯᱮ, ᱟᱯᱮᱭᱟᱜ ᱛᱤ ᱢᱚᱡᱽ ᱛᱮ ᱟᱹᱨᱩᱵ ᱯᱮ, ᱟᱨ ᱪᱮᱫ ᱞᱮᱠᱟ ᱜᱚᱨᱢᱮᱱᱴ ᱟᱯᱮᱭᱟᱜ ᱥᱴᱮᱴ ᱨᱮ ᱪᱮᱫ ᱞᱮᱠᱟᱭ ᱨᱩᱞ ᱮ ᱮᱢ ᱠᱟᱫᱟ, ᱚᱱᱟ ᱨᱩᱞ ᱫᱟᱭᱟ ᱠᱟᱛᱮ ᱚᱱᱟ ᱨᱩᱞ ᱦᱤᱥᱟᱹᱵ ᱛᱮᱜᱮ ᱪᱟᱞᱟᱜ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾